ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱩᱭᱞᱩ ᱠᱩᱠᱞᱤ, ᱥᱩᱥᱟᱹᱨ ᱰᱟᱦᱟᱨ ᱯᱟᱛᱷᱟᱢ ᱫᱚ ᱚᱠᱚᱭᱟᱜ ᱥᱟᱯᱲᱟᱣ ᱠᱟᱱᱟ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ ᱥᱟᱯᱲᱟᱣ ᱠᱟᱱᱟ᱾ ᱤᱱᱟᱹ ᱛᱟᱭᱚᱢ, ᱠᱚᱞᱯᱚᱱᱟ ᱦᱟᱸᱥᱫᱟ ᱫᱚ ᱪᱮᱫ ᱞᱮᱠᱟᱛᱮᱭ ᱩᱯᱨᱩᱢᱚᱜᱼᱟ? ᱛᱮᱞᱟ, ᱥᱮᱨᱮᱧ ᱨᱩᱥᱤᱠᱟ ᱞᱮᱠᱟᱛᱮ᱾ ᱤᱱᱟᱹ ᱛᱟᱭᱚᱢ, ᱫᱨᱚᱣᱯᱚᱫᱤ ᱢᱩᱨᱢᱩ ᱪᱮᱫ ᱞᱮᱠᱟᱛᱮ ᱵᱮᱥᱤᱭ ᱩᱨᱩᱢᱚᱜᱼᱟ? ᱛᱮᱞᱟ, ᱯᱳᱭᱞᱳ ᱥᱟᱱᱛᱟᱲ ᱨᱟᱡᱽᱡᱚᱯᱟᱞ ᱞᱮᱠᱟᱛᱮ ᱩᱨᱩᱢᱚᱜᱼᱟᱭ ᱡᱷᱟᱲᱠᱷᱚᱸᱰ ᱯᱚᱱᱚᱛ᱾ ᱤᱱᱟᱹ ᱛᱟᱭᱚᱢ, ᱫᱤᱥᱚᱢ ᱜᱩᱨᱩ ᱫᱚ ᱢᱮᱱᱛᱮ ᱫᱚ ᱚᱠᱚᱭ ᱵᱚᱱ ᱵᱟᱰᱟᱭᱮᱭᱟ? ᱛᱮᱞᱟ, ᱫᱤᱥᱚᱢ ᱜᱩᱨᱩ ᱫᱚ ᱥᱤᱵᱩ ᱥᱚᱨᱮᱱ ᱵᱚᱱ ᱵᱟᱰᱟᱭᱮᱭᱟ᱾ ᱤᱱᱟᱹ ᱛᱟᱭᱚᱢ, ᱢᱟᱹᱱᱢᱤ ᱠᱟᱹᱦᱱᱤ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱵᱟᱫᱚᱞ ᱦᱮᱢᱵᱨᱚᱢᱟᱜ ᱚᱞ ᱠᱟᱱᱟ᱾ ᱤᱱᱟᱹ ᱛᱟᱭᱚᱢ, ᱠᱷᱮᱨᱣᱟᱞ ᱥᱚᱨᱮᱱ ᱫᱚ ᱪᱮᱫ ᱯᱩᱛᱷᱤ ᱠᱷᱟᱹᱛᱤᱨ ᱥᱟᱦᱤᱛᱛᱚ ᱮᱠᱟᱫᱮᱢᱤ ᱥᱤᱨᱯᱟᱹᱭ ᱧᱟᱢ ᱟᱠᱟᱫᱟ? ᱛᱮᱞᱟ, ᱛᱷᱟᱹᱨᱤ ᱫᱟᱠᱟ ᱨᱮ ᱢᱮᱫ ᱫᱟᱜ ᱯᱩᱛᱷᱤ ᱠᱷᱟᱹᱛᱤᱨ᱾ ᱤᱱᱟᱹ ᱛᱟᱭᱚᱢ, ᱛᱚᱣᱟ ᱵᱟᱦᱟ ᱢᱟᱞᱟ ᱚᱱᱚᱬᱦᱮ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱛᱮᱡᱽ ᱱᱟᱨᱟᱭᱚᱱ ᱢᱩᱨᱢᱩ᱾ ᱤᱱᱟᱹ ᱛᱟᱭᱚᱢ, ᱜᱟᱞᱟᱝ ᱵᱟᱦᱟ ᱠᱟᱵᱽᱵᱚ ᱜᱨᱚᱱᱛᱷᱚ ᱫᱚ ᱚᱠᱚᱭᱟᱜ ᱚᱞ ᱠᱟᱱᱟ? ᱛᱮᱞᱟ, ᱰᱚᱢᱚᱱ ᱦᱟᱸᱥᱫᱟᱣᱟᱜ ᱚᱞ ᱠᱟᱱᱟ᱾ ᱤᱱᱟᱹ ᱛᱟᱭᱚᱢ, ᱥᱮᱸᱫᱽᱨᱟ ᱨᱮ ᱢᱟᱫᱟᱞ ᱫᱚ ᱪᱮᱫ? ᱛᱮᱞᱟ, ᱥᱤᱠᱟᱹᱨᱤᱭᱟᱹ ᱡᱤᱣᱤ ᱜᱚᱡ ᱟᱠᱟᱫᱮ ᱧᱩᱛᱩᱢ ᱛᱮ ᱡᱟᱦᱟᱸ ᱯᱟᱣᱱᱟᱭ ᱧᱟᱢᱟ, ᱚᱱᱟᱜᱮ ᱢᱟᱫᱟᱞ ᱫᱚ᱾ ᱰᱟᱸᱰᱟ ᱴᱷᱮᱱᱟᱜ ᱡᱤᱞ ᱜᱮ ᱢᱟᱫᱟᱞ ᱵᱚᱱ ᱢᱮᱛᱟᱜ ᱠᱟᱱᱟ᱾ ᱤᱱᱟᱹ ᱛᱟᱭᱚᱢ, ᱥᱟᱱᱛᱟᱞ ᱯᱟᱨᱜᱟᱱᱟ ᱫᱚ ᱛᱤᱥ ᱪᱷᱟᱹᱴᱭᱟᱹᱨ ᱞᱮᱱᱟ? ᱛᱮᱞᱟ, 1856 ᱥᱟᱞ ᱨᱮ ᱪᱷᱟᱹᱴᱭᱟᱹᱨ ᱞᱮᱱᱟ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾